ᱜᱚᱢᱠᱮ, ᱠᱷᱟᱹᱞᱤ ᱛᱟᱵᱚᱱ ᱯᱮ ᱵᱟᱨᱚᱢᱵᱟᱨ ᱨᱮᱯᱷᱨᱤ᱾ ଇଏ ଜଣେ ଆମର ଏଇ ପାଖାପାଖି ଅଞ୍ଚଳର ଜଣେ ଆମର ଭାଇ ଜଣେ କାଲି ମୋ ସହ କିଛି ମୁହୂର୍ତ୍ତ ଏଠାରେ ରହି କମେଣ୍ଟ୍ରି ବକ୍ସରେ ମୋତେ ସହଯୋଗ କରିଥିଲେ। ସହଭାଷ୍ୟକାର ଭାବେ ଆଜି ପୁଣି ଥରେ ତାଙ୍କୁ ସ୍ୱାଗତ କରିବି। ମୋ ପାଖରେ ମୋ ବାମ ପାର୍ଶ୍ୱରେ ବସିଛନ୍ତି କାର୍ତ୍ତିକ ଭାଇ। କାର୍ତ୍ତିକ ଭାଇ, ସେକେଣ୍ଡ ଫାଇନାଲ ମ୍ୟାଚ୍ ᱪᱟᱹᱞᱩ ᱠᱟᱱᱟ᱾ ᱵᱤᱵᱷᱤᱱᱱᱚ ᱦᱚᱲ ᱪᱮᱫ ᱞᱮᱠᱟ ᱱᱚᱰᱮ ᱥᱮᱴᱮᱨ ᱠᱟᱱᱟ ᱠᱚ, ᱱᱚᱣᱟ ᱦᱚᱸ ᱯᱟᱞᱮ ᱵᱤᱱ ᱧᱮᱞᱮᱫᱼᱟ᱾ ᱛᱚᱵᱮ ᱟᱨ ᱛᱚᱵᱮ ᱚᱱᱟ ᱥᱟᱶᱛᱮ ᱱᱚᱰᱮ ᱯᱮ ᱯᱞᱮᱭᱟᱨ ᱵᱟᱸᱠᱩᱲᱟ ᱫᱤᱥᱚᱢ ᱨᱮᱱ ᱠᱷᱮᱞᱳᱰᱤᱭᱟᱹ ᱱᱚᱰᱮ ᱦᱮᱡ ᱟᱠᱟᱱᱟ ᱠᱤᱱ᱾ ᱟᱡ ᱨᱮᱱ ᱯᱞᱮᱭᱟᱨ ᱞᱚᱵᱞᱤ ᱥᱯᱳᱨᱴᱤᱝ ᱯᱟᱦᱴᱟ ᱠᱷᱚᱱ ᱨᱤᱯᱨᱮᱡᱮᱱᱴ ᱮᱫᱟ ᱠᱤᱱ ᱱᱤᱛᱚᱜ᱾ ᱛᱚᱵᱮ ᱮᱛᱚᱦᱚᱵ ᱨᱮᱜᱮ ᱠᱤᱪᱷᱩ ᱟᱴᱟᱠ ᱧᱮᱞ ᱠᱮᱜᱼᱟ ᱵᱚᱱ ᱱᱚᱰᱮ ᱫᱟᱹᱲ ᱠᱟᱛᱮ ᱵᱟᱱᱟ ᱦᱚᱲ᱾ ᱛᱚᱵᱮ ᱪᱮᱫ ᱵᱤᱱ ᱢᱮᱱᱟ ᱱᱚᱰᱮ ᱱᱚᱣᱟ ᱫᱚ ᱢᱮᱪ ᱪᱟᱹᱞᱩ ᱠᱟᱱᱟ, ᱱᱚᱣᱟ ᱴᱩᱨᱱᱟᱢᱮᱱᱴ ᱤᱫᱤ ᱠᱟᱛᱮ, ᱱᱚᱣᱟ ᱠᱷᱮᱞ ᱤᱫᱤ ᱠᱟᱛᱮ ᱢᱟ ᱠᱳᱪ? ᱧᱮᱧᱮᱞᱤᱭᱟᱹ ᱵᱚᱭᱦᱟ ᱠᱚ ᱛᱟᱵᱚᱱ, ᱚᱱᱟ ᱨᱮᱯᱷᱨᱤ ᱨᱮᱱ ᱡᱟᱦᱟᱸ ᱚᱯᱷᱤᱥᱤᱭᱟᱞ ᱵᱤᱞᱠᱩᱞ ᱵᱚᱨᱛᱚᱢᱟᱱ ᱵᱟᱸᱛᱷᱩᱲᱟ ᱦᱮᱡ ᱟᱠᱟᱱᱟ, ᱱᱤᱛᱚᱜ ᱜᱮ ᱞᱟᱜᱟᱣ ᱯᱟᱴᱟ ᱵᱚᱞ ᱮ ᱧᱟᱢᱟᱭ᱾ 4 ᱱᱚᱢᱵᱚᱨ ᱰᱤᱯᱷᱮᱱᱰᱟᱨ ᱞᱮᱯᱷᱴ ᱵᱚᱞ ᱵᱮᱠ, ᱱᱤᱛᱚᱜ ᱵᱮᱠ ᱯᱟᱥ ᱮ ᱮᱢ ᱟᱠᱟᱫ, ᱱᱤᱛᱚᱜ ᱥᱩᱱᱤᱞ ᱡᱟᱸᱜᱟ ᱨᱮ ᱵᱚᱞ ᱱᱤᱛᱚᱜ ᱥᱮᱴᱮᱨ ᱠᱟᱱᱟ᱾ ᱦᱟᱞᱠᱟ ᱰᱤᱯᱷᱞᱮᱠᱥᱚᱱ ᱦᱩᱭᱱᱟ, ᱯᱚᱨᱮ ᱧᱟᱢ ᱟᱠᱟᱫ ᱱᱚᱢᱵᱚᱨ 18 ᱯᱞᱮᱭᱟᱨ ᱵᱷᱮᱜᱮᱱ, ᱚᱯᱳᱡᱤᱥᱚᱱ ᱫᱣᱟᱨᱟ ᱱᱚᱣᱟ ᱟᱣᱩᱴ ᱦᱩᱭ ᱟᱠᱟᱱᱟ᱾ ᱵᱟᱦᱨᱮ ᱵᱚᱞ ᱡᱚᱯᱚᱛᱟ ᱫᱮᱨᱟᱭ ᱪᱩᱱᱩ ᱵᱟᱹᱵᱩ᱾ ᱰᱮᱵᱩ ᱧᱟᱢ ᱟᱠᱟᱫ, ᱰᱮᱵᱩ ᱴᱷᱮᱱ ᱵᱚᱞ ᱪᱟᱞᱟᱣ ᱠᱟᱱᱟ ᱠᱤᱱ ᱱᱚᱰᱮ᱾ ᱱᱤᱛᱚᱜ ᱵᱚᱞ ᱤᱱᱟᱹ ᱯᱚᱨᱮ ᱧᱟᱢ ᱯᱚᱨᱮ ᱨᱤᱞᱤᱡ᱾ ᱚᱱᱟ ᱥᱟᱶᱛᱮ ᱞᱟᱢᱵᱟ ᱵᱚᱞ ᱞᱟᱢᱵᱟ ᱵᱚᱞ ᱞᱟᱹᱜᱤᱫ ᱨᱤᱞᱤᱡ ᱠᱞᱟᱵ ᱜᱮ ᱱᱤᱛᱚᱜ 5 ᱱᱚᱢᱵᱚᱨ ᱧᱟᱢ ᱟᱠᱟᱫ ᱥᱳᱱᱩ, one of my favorite player᱾ ᱱᱤᱛᱚᱜ ᱥᱩᱱᱤᱞ ᱴᱷᱮᱱ ᱵᱚᱞ, ᱪᱮᱛᱟᱱ ᱵᱚᱞ, ᱱᱤᱛᱚᱜ ᱵᱚᱞ ᱮ ᱧᱟᱢᱟᱭ ᱰᱮᱵᱩ, ᱰᱮᱵᱩ ᱞᱮᱜᱟ ᱯᱟᱴᱟ ᱨᱮ ᱟᱱᱢᱟᱨᱠ ᱢᱮᱱᱟᱭ᱾ ᱚᱱᱠᱟ ᱜᱮ ᱠᱨᱚᱥ ᱦᱮᱡ ᱟᱠᱟᱱᱟ ᱵᱚᱞ᱾ ᱠᱷᱚᱱ this time once again, who failed to take that ball. ᱵᱤᱞᱠᱩᱞ ᱡᱚᱵᱚᱨᱫᱚᱥᱛ ᱪᱮᱥᱴᱟ ᱠᱟᱱᱟ ᱰᱟᱦᱱᱟ ᱯᱟᱨᱥᱚ᱾ ଅତି ସୁନ୍ଦର ଚେଷ୍ଟା, କିନ୍ତୁ ବର୍ତ୍ତମାନ ମନୁଷ୍ୟ ବିଫଳ ହେଇଥିଲେ, ଗୋଲ ପର୍ଯ୍ୟନ୍ତ ପହଞ୍ଚି ଯାଇଥିଲେ ଏବଂ ବର୍ତ୍ତମାନ